ᱮᱢ ᱜᱚᱫ ᱟᱠᱚ ᱱᱩᱠᱩ ᱫᱚ᱾ 12.5 ᱵᱤᱜᱷᱟᱹ ᱟᱹᱲᱤᱭᱟ ᱠᱚ ᱫᱷᱟᱸᱫᱟ ᱟᱠᱟᱫ ᱱᱚᱰᱮ᱾ ᱫᱷᱟᱸᱫᱟ ᱠᱚ ᱪᱟᱹᱞᱩ ᱟᱠᱟᱫ, 12 ᱵᱤᱜᱷᱟᱹ ᱦᱚᱯᱚᱱ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱟᱵᱚᱱᱟ ᱡᱮ ᱮᱦᱚᱵ ᱛᱚᱨᱟ ᱨᱮ ᱡᱮᱴᱟ ᱠᱟᱹᱴᱤᱡ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱛᱚ ᱱᱚᱣᱟ ᱵᱷᱤᱰᱤᱭᱳ ᱠᱞᱤᱯ ᱨᱮ ᱢᱤᱫᱴᱮᱡ ᱜᱚᱜᱚ ᱦᱚᱲ ᱯᱮ ᱧᱮᱞ ᱠᱮᱫᱮᱭᱟ, ᱮᱜᱮᱨ ᱠᱟᱱᱟᱭ ᱥᱮ ᱮᱜᱮᱨᱮᱫ ᱠᱚᱣᱟ᱾ ᱟᱨ ᱱᱚᱣᱟ ᱵᱷᱤᱰᱤᱭᱳ ᱠᱞᱤᱯ ᱚᱠᱟ ᱨᱮᱱᱟᱜ ᱠᱟᱱᱟ ᱟᱨ ᱪᱮᱫ ᱡᱟᱭᱜᱟ ᱨᱮᱱᱟᱜ ᱠᱟᱱᱟ ᱟᱨ ᱪᱮᱫᱟᱜ ᱨᱟᱸᱜᱟᱜ ᱠᱟᱱᱟ, ᱛᱚ ᱱᱚᱣᱟ ᱜᱮ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱟᱨᱤᱧ ᱟᱸᱡᱚᱢ ᱦᱚᱪᱚ ᱵᱚᱱᱟ ᱟᱨᱤᱧ ᱩᱫᱩᱜ ᱟᱵᱚᱱᱟ᱾ ᱚᱱᱟ ᱛᱮᱜᱤᱧ ᱢᱮᱱᱟ ᱜᱟᱛᱮ ᱠᱚ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱵᱚᱞᱚ ᱟᱠᱟᱱ ᱠᱷᱟᱡ, ᱛᱟᱦᱚᱞᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱪᱮᱱᱮᱞ ᱨᱮ ᱡᱚᱲᱟᱜ ᱛᱟᱵᱚᱱ ᱯᱮ᱾ ᱠᱟᱨᱚᱱ ᱪᱮᱫᱟᱜ ᱥᱮ ᱱᱚᱝᱠᱟᱱᱟᱜ ᱟᱭᱢᱟ ᱟᱭᱢᱟ ᱱᱤᱭᱩᱡᱽ, ᱟᱭᱢᱟ ᱟᱭᱢᱟ ᱠᱷᱚᱵᱚᱨ ᱱᱚᱣᱟ ᱪᱮᱱᱮᱞ ᱨᱮᱯᱮ ᱵᱟᱲᱟᱭ ᱫᱟᱲᱮᱭᱟᱜᱼᱟ᱾ ᱛᱚ ᱪᱚᱞᱚ ᱭᱟᱨ ᱜᱟᱛᱮ ᱠᱚ, ᱱᱚᱣᱟ ᱫᱮᱨᱤ ᱵᱟᱝ ᱠᱟᱛᱮ ᱟᱵᱚᱣᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱚᱣᱟ ᱡᱮᱴᱟ ᱜᱷᱚᱴᱱᱟ ᱯᱮ ᱧᱮᱞ ᱠᱮᱫᱟ, ᱱᱚᱣᱟ ᱡᱮᱴᱟ ᱵᱷᱤᱰᱤᱭᱳ ᱠᱞᱤᱯ ᱯᱮ ᱧᱮᱞ ᱠᱮᱫᱟ, ᱛᱚ ᱱᱚᱣᱟ ᱵᱷᱤᱰᱤᱭᱳ ᱠᱞᱤᱯ ᱫᱚ ᱦᱩᱭᱩᱜ ᱠᱟᱱᱟ ᱩᱲᱤᱥᱥᱟ ᱢᱚᱭᱩᱨᱵᱷᱚᱸᱡᱽ ᱰᱤᱥᱴᱨᱤᱠᱴ ᱟᱨ ᱵᱤᱡᱮᱛᱟᱲᱟ ᱵᱞᱚᱠ ᱨᱮᱱᱟᱜ ᱵᱮᱝᱠ ᱚᱯᱷ ᱤᱱᱰᱤᱭᱟ ᱵᱮᱝᱠ ᱨᱮᱱᱟᱜ, ᱴᱷᱤᱠ ᱜᱮᱭᱟ᱾ ᱟᱨ ᱩᱱᱤ ᱡᱮᱴᱟ ᱯᱮ ᱧᱮᱞ ᱠᱮᱫᱮᱭᱟ, ᱩᱱᱤ ᱫᱚ ᱚᱱᱟ ᱢᱚᱭᱩᱨᱵᱷᱚᱸᱡᱽ ᱰᱤᱥᱴᱨᱤᱠᱴ ᱨᱮᱱ ᱟᱨ ᱵᱤᱡᱮᱛᱟᱲᱟ ᱵᱞᱚᱠ ᱮᱨᱤᱭᱟ ᱨᱮᱱ ᱜᱮ ᱢᱤᱫᱴᱮᱡ ᱟᱵᱚ ᱥᱟᱱᱛᱟᱞ ᱜᱚᱜᱚ ᱦᱚᱲ ᱠᱟᱱᱟᱭ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱝᱠᱟᱭᱮᱱᱟ, ᱛᱚ ᱩᱱᱤ ᱜᱚᱜᱚ ᱦᱚᱲ ᱫᱚ ᱪᱟᱞᱟᱣ ᱞᱮᱱᱟᱭ ᱯᱚᱭᱥᱟ ᱟᱹᱜᱩ, ᱯᱚᱭᱥᱟ ᱢᱮᱱᱟᱜ ᱛᱟᱭᱟ ᱵᱮᱝᱠ ᱮᱠᱟᱣᱩᱱᱴ ᱨᱮ, ᱛᱚ ᱯᱚᱭᱥᱟ ᱟᱹᱜᱩᱭ ᱪᱟᱞᱟᱣ ᱞᱮᱱᱟ᱾ ᱟᱫᱚ ᱚᱱᱟᱜᱮ ᱯᱚᱭᱥᱟ ᱟᱹᱜᱩ ᱡᱚᱠᱷᱚᱱᱮ ᱪᱟᱞᱟᱣ ᱮᱱᱟ, ᱪᱟᱞᱟᱣ ᱠᱟᱛᱮ ᱡᱚᱠᱷᱚᱱ ᱢᱮᱛᱟ ᱠᱚ ᱠᱟᱱᱟ ᱡᱮ ᱵᱚᱞᱮ ᱯᱚᱭᱥᱟ ᱤᱢᱟᱹᱧ ᱯᱮ, ᱯᱚᱭᱥᱟ ᱞᱟᱜᱟᱣᱤᱧ ᱠᱟᱱᱟ, ᱴᱷᱤᱠ ᱜᱮᱭᱟ, ᱯᱚᱭᱥᱟ ᱤᱢᱟᱹᱧ ᱯᱮ, ᱯᱚᱭᱥᱟ ᱞᱟᱜᱟᱣᱤᱧ ᱠᱟᱱᱟ, ᱛᱚ ᱩᱱᱠᱩ ᱵᱮᱝᱠ ᱵᱟᱞᱟ ᱪᱮᱫ ᱩᱱᱤ ᱠᱚ ᱢᱮᱛᱟᱭ ᱠᱟᱱᱟ, ᱯᱚᱭᱥᱟ ᱵᱟᱞᱮ ᱮᱢ ᱫᱟᱲᱮᱭᱟᱜᱼᱟ᱾ ᱟᱨᱦᱚᱸ ᱟᱭᱟᱜ ᱢᱮᱫ ᱥᱟᱢᱟᱝ ᱨᱮ ᱦᱚᱭᱛᱳ ᱯᱟᱥᱮᱡ ᱠᱳᱱᱳ ᱯᱨᱚᱵᱞᱮᱢ ᱛᱟᱦᱮᱸ ᱠᱟᱱᱟ ᱟᱭᱟᱜ ᱮᱠᱟᱣᱩᱱᱴ ᱨᱮ, ᱱᱚᱝᱠᱟ ᱦᱚᱸ ᱦᱩᱭ ᱫᱟᱲᱮᱭᱟᱜᱼᱟ, ᱠᱟᱨᱚᱱ ᱵᱮᱝᱠ ᱵᱟᱞᱟ ᱛᱚ ᱮᱢᱱᱤ ᱫᱚ ᱵᱟᱠᱚ ᱮᱢᱚᱜᱚᱜᱼᱟ, ᱢᱟᱱᱮ ᱢᱚᱡᱽ ᱵᱮᱝᱠ ᱮᱠᱟᱣᱩᱱᱴ ᱡᱚᱛᱚ ᱴᱷᱤᱠ ᱛᱟᱦᱮᱱ ᱠᱷᱟᱡ ᱢᱟ ᱴᱷᱤᱠ ᱜᱮᱠᱚ ᱮᱢᱚᱜᱚᱜᱼᱟ, ᱟᱨ ᱠᱳᱱᱳ ᱯᱨᱚᱵᱞᱮᱢ ᱛᱟᱦᱮᱱ ᱠᱷᱟᱡ ᱢᱟ ᱢᱟᱱᱮ ᱵᱟᱠᱚ ᱮᱢ ᱜᱚᱫᱚᱜᱚᱜᱼᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱝᱠᱟ ᱜᱮ ᱩᱱᱤ ᱜᱚᱜᱚ ᱦᱚᱲ ᱥᱚᱸᱜᱮ ᱫᱚ ᱦᱩᱭ ᱟᱠᱟᱱᱟ᱾ ᱛᱚ ᱟᱥᱟ ᱠᱟᱛᱮ ᱱᱩᱭ ᱫᱚ ᱵᱮᱝᱠ ᱨᱮ ᱪᱟᱞᱟᱣ ᱮᱱᱟ ᱯᱚᱭᱥᱟ ᱟᱹᱜᱩ ᱢᱮᱱᱛᱮ, ᱛᱚ ᱯᱚᱭᱥᱟ ᱢᱟ ᱵᱟᱠᱚ ᱮᱢᱟᱣᱟᱫᱮ, ᱴᱷᱤᱠ ᱜᱮᱭᱟ᱾ ᱛᱚ ᱚᱱᱟ ᱯᱚᱭᱥᱟ ᱵᱟᱠᱚ ᱮᱢᱟᱣᱟᱫᱮ ᱴᱷᱤᱠᱟᱹᱱ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱤᱱᱟᱹ ᱫᱷᱟᱠᱠᱟ ᱫᱷᱟᱹᱠᱠᱤ ᱠᱟᱛᱮ ᱩᱰᱩᱠᱤ ᱨᱮᱱᱟᱜ ᱪᱮᱫ ᱫᱚᱨᱠᱟᱨ? ᱫᱷᱟᱠᱠᱟ ᱫᱷᱟᱹᱠᱠᱤ ᱠᱟᱛᱮ ᱠᱚ ᱩᱰᱩᱠ ᱠᱮᱫᱮᱭᱟ ᱚᱸᱰᱮ ᱠᱷᱚᱡ, ᱩᱰᱩᱠ ᱠᱟᱛᱮ ᱟᱨ ᱵᱷᱤᱛᱨᱤ ᱵᱟᱠᱚ ᱵᱚᱞᱚ ᱦᱚᱪᱚᱣᱟᱭ ᱠᱟᱱᱟ᱾ ᱯᱷᱮᱨ ᱟᱡ ᱥᱟᱢᱟᱝ ᱥᱟᱢᱟᱝ ᱛᱮ, ᱟᱡ ᱥᱟᱢᱟᱝ ᱨᱮ ᱠᱚᱛᱚ ᱦᱚᱲ ᱯᱚᱭᱥᱟ ᱠᱚ ᱛᱩᱞᱟᱹᱣ ᱫᱟ ᱟᱨ ᱯᱚᱭᱥᱟ ᱠᱚ ᱤᱫᱤᱭᱮᱫᱟ, ᱡᱚᱢᱟᱭ ᱫᱟᱠᱚ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱝᱠᱟ ᱟᱵᱚ ᱥᱟᱱᱛᱟᱞ ᱦᱚᱯᱚᱱ ᱥᱚᱸᱜᱮ ᱜᱮ ᱦᱩᱭᱩᱜ ᱠᱟᱱᱟ᱾ ᱪᱮᱫᱟᱜ? ᱟᱵᱚ ᱥᱟᱱᱛᱟᱞ ᱦᱚᱯᱚᱱᱟᱜ ᱫᱳᱥ ᱪᱮᱫ? ᱡᱮ ᱯᱟᱥᱮ ᱱᱤᱭᱟᱹ ᱡᱟᱭᱜᱟ ᱨᱮᱜᱮ ᱡᱩᱫᱤ ᱮᱴᱟᱜ ᱡᱟᱹᱛᱤ ᱨᱮᱱᱮ ᱛᱟᱦᱮᱱ ᱠᱷᱟᱡ, ᱯᱟᱥᱮ ᱫᱚ ᱱᱚᱝᱠᱟ ᱫᱚ ᱵᱟᱝ ᱦᱩᱭ ᱠᱚᱜᱼᱟ᱾ ᱚᱱᱟᱜᱤᱧ ᱢᱮᱱᱫᱟ᱾ ᱠᱟᱨᱚᱱ ᱦᱩᱭᱩᱜ ᱠᱟᱱᱟ, ᱟᱵᱚ ᱥᱟᱱᱛᱟᱞ ᱥᱚᱢᱟᱡᱽ ᱨᱮ ᱢᱤᱫᱴᱮᱡ ᱜᱚᱜᱚ ᱦᱚᱲ ᱠᱟᱱᱟᱭ, ᱵᱩᱡᱷᱟᱹᱣ ᱠᱟᱱ ᱜᱮᱭᱟ ᱯᱮ, ᱥᱟᱱᱛᱟᱞ ᱥᱚᱢᱟᱡᱽ ᱛᱟᱦᱞᱮ ᱛᱤᱱᱟᱹᱜ ᱞᱟᱛᱟᱨ ᱵᱚᱱ ᱧᱩᱨᱩ ᱟᱠᱟᱱᱟ, ᱦᱮᱸ ᱥᱮ ᱵᱟᱝ ᱜᱟᱛᱮ ᱠᱚ? ᱛᱤᱱᱟᱹᱜ ᱞᱟᱛᱟᱨ ᱵᱚᱱ ᱧᱩᱨᱩ ᱟᱠᱟᱱᱟ᱾ ᱟᱨ ᱥᱟᱱᱛᱟᱞ ᱥᱚᱢᱟᱡᱽ ᱫᱚ ᱵᱩᱡᱷᱟᱹᱣ ᱠᱟᱱ ᱜᱮᱭᱟ ᱯᱮ, ᱠᱤᱪᱷᱩ ᱠᱤᱪᱷᱩ ᱥᱚᱭᱛᱟᱱ, ᱠᱤᱪᱷᱩ ᱠᱤᱪᱷᱩ ᱵᱟᱴᱯᱟᱲ ᱠᱟᱨᱚᱱ ᱛᱮ ᱵᱚᱫᱱᱟᱢ ᱪᱟᱵᱟᱣ ᱟᱠᱟᱱ ᱛᱟᱵᱚᱱᱟ᱾ ᱟᱨ ᱱᱩᱱᱟᱹᱜ ᱞᱟᱛᱟᱨ ᱟᱵᱚ ᱥᱟᱱᱛᱟᱞ ᱥᱚᱢᱟᱡᱽ ᱧᱩᱨᱩ ᱪᱟᱵᱟᱣ ᱟᱠᱟᱱᱟ᱾ ᱟᱵᱚ ᱥᱟᱱᱛᱟᱞ ᱫᱚ ᱟᱵᱚᱣᱟᱜ ᱫᱤᱥᱚᱢ ᱨᱮᱜᱮ ᱢᱟᱹᱱᱢᱤ ᱫᱚ ᱵᱟᱠᱚ ᱞᱮᱠᱷᱟᱭᱮᱫ ᱵᱚᱱᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱚᱱᱟ ᱡᱮᱴᱟ ᱵᱷᱤᱰᱤᱭᱳ ᱠᱞᱤᱯ ᱯᱮ ᱧᱮᱞ ᱠᱮᱫᱟ ᱠᱟᱹᱴᱤᱡ ᱢᱟᱪᱷᱟ, ᱛᱚ ᱚᱱᱟ ᱯᱷᱟᱭᱱᱟᱞᱤ ᱵᱷᱟᱵᱮ ᱯᱷᱩᱞ ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱴᱷᱤᱠ ᱜᱮᱭᱟ, ᱪᱚᱞᱚ ᱭᱟᱨ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱛᱟᱦᱮᱱ ᱫᱟᱭᱟ ᱨᱮᱯᱮ ᱵᱟᱞᱮ ᱟᱹᱲᱤᱥᱚᱜᱼᱟ᱾ ᱦᱮᱸ, ᱛᱟᱦᱮᱱᱟ ᱫᱚ ᱛᱟᱦᱮᱱ ᱫᱟᱭᱟ ᱨᱮᱯᱮ, ᱵᱟᱹᱱᱩᱜ ᱫᱚ ᱢᱤᱫᱴᱟᱝ ᱦᱚᱸ ᱵᱟᱹᱱᱩᱜ ᱟᱹᱱᱤᱡ᱾ ᱫᱚᱦᱚ ᱟᱠᱟᱫ ᱠᱚᱞᱮ ᱠᱮᱪᱨᱟᱜ ᱯᱮᱭᱟᱞᱮ, ᱟᱨ ᱴᱟᱠᱟ ᱠᱚ ᱫᱤᱱ ᱠᱟᱱᱟ᱾ ᱮᱛᱚ ᱵᱚᱲᱚ ᱵᱚᱦᱚᱜ ᱡᱚᱢ ᱢᱮ, ᱱᱩᱠᱩ ᱫᱤᱱ ᱞᱮᱠᱟ ᱜᱚᱡ ᱩᱛᱟᱹᱨ ᱠᱚᱣᱟᱹᱧ᱾ ᱥᱚᱲᱟ ᱵᱟᱨᱚ ᱵᱤᱜᱷᱟᱹ ᱦᱚᱯᱚᱱ ᱜᱮᱭᱟᱢ ᱯᱮ, ᱱᱚᱝᱠᱟ ᱯᱮ ᱠᱟᱹᱢᱤᱭᱟ ᱵᱟᱝ? ᱱᱚᱰᱮᱢ ᱤᱭᱟᱹ ᱠᱟᱱᱟ, ᱟᱢ ᱩᱱᱟᱹᱜ ᱚᱞ ᱞᱮᱫ ᱨᱟᱡᱟ ᱞᱮᱠᱟᱧ ᱵᱮᱱᱟᱣ ᱤᱧ ᱫᱚ᱾ ᱥᱚᱲᱟ ᱵᱟᱨᱚ ᱵᱤᱜᱷᱟᱹ ᱦᱚᱯᱚᱱ ᱱᱚᱰᱮᱢ ᱞᱟᱸᱫᱟᱭᱮᱜᱼᱟ᱾ ᱚᱰᱚᱠ ᱠᱚᱯᱮ ᱫᱚ, ᱱᱚᱰᱮᱧ ᱦᱚᱦᱚ ᱠᱟᱯᱮᱭᱟ᱾ ᱚᱰᱚᱠ ᱠᱚᱯᱮ ᱫᱚ ᱵᱮᱞᱟ ᱢᱤᱢᱤᱫᱴᱟᱝ ᱛᱮ ᱵᱟᱹᱧ ᱠᱟᱹᱢᱤ ᱜᱚᱡ ᱟᱠᱟᱫ ᱠᱚᱣᱟ᱾ ᱟᱠᱚ ᱛᱚᱨᱟ ᱠᱷᱟᱱ ᱫᱚ ᱪᱮᱫ ᱠᱚ ᱢᱮᱱᱟ, ᱠᱩᱲᱤ ᱦᱚᱯᱚᱱᱮ ᱴᱷᱮᱞᱟᱣ ᱚᱰᱚᱠ ᱟᱠᱟᱫᱤᱧᱟ ᱵᱟᱝ? ᱪᱮᱫ ᱦᱤᱡᱩᱜ ᱢᱮᱥᱮ ᱫᱮᱞᱟ᱾ ᱥᱚᱲᱟ ᱢᱟᱹᱡᱩ, ᱱᱚᱰᱮᱢ ᱪᱚᱥᱢᱟ ᱜᱚᱫ ᱟᱠᱟᱱᱟ᱾ ᱵᱟᱝ᱾ ᱠᱚᱲᱟ ᱦᱚᱯᱚᱱ ᱠᱟᱛᱮ ᱠᱩᱲᱤ ᱦᱚᱯᱚᱱᱮ ᱴᱷᱮᱞᱟᱣ ᱚᱰᱚᱠ ᱟᱠᱟᱫᱤᱧᱟ ᱵᱟᱝ? ᱠᱚᱲᱟ ᱦᱚᱯᱚᱱ ᱠᱟᱛᱮ ᱠᱩᱲᱤ ᱦᱚᱯᱚᱱᱮ ᱴᱷᱮᱞᱟᱣ ᱚᱰᱚᱠ ᱠᱟᱛᱮ ᱯᱩᱪᱩᱡ ᱫᱚ ᱵᱟᱹᱧ ᱯᱩᱪᱩᱡ ᱜᱮᱭᱟ ᱱᱩᱭ ᱫᱚ᱾ ᱯᱩᱪᱩᱡ ᱜᱮᱭᱟᱹᱧ, ᱚᱰᱚᱠᱚᱜ ᱢᱮ ᱪᱟᱞᱟᱜ, ᱯᱩᱞᱤᱥᱚᱜ ᱠᱟᱱᱟ, ᱪᱮᱫ ᱠᱟᱱᱟ? ᱟᱨ ᱵᱟᱝ ᱜᱟᱹᱰᱩ ᱠᱟᱛᱮ ᱠᱟᱱᱟ, ᱦᱤᱡᱩᱜ ᱢᱮ ᱪᱟᱞᱟᱜ᱾ ᱤᱧ ᱢᱟ ᱚᱠᱟᱨᱮ ᱢᱮᱱᱮᱜᱼᱟ, ᱱᱚᱰᱮ ᱥᱩᱨ ᱨᱤᱧ ᱢᱮᱱᱟ, ᱦᱤᱡᱩᱜ ᱢᱮ ᱪᱟᱞᱟᱜ, ᱚᱰᱚᱠᱚᱜ ᱢᱮ᱾ ᱪᱟᱞᱟᱣ ᱚᱰᱚᱠᱚᱜ ᱢᱮ᱾ ᱟᱢ ᱰᱷᱟᱠᱟ ᱛᱩᱫ ᱟᱠᱟᱫ ᱦᱟᱛᱟᱝ ᱵᱟᱹᱱᱩᱜ ᱟᱹᱱᱤᱡ᱾ ᱤᱧ ᱫᱚ ᱟᱭᱳ ᱵᱟᱵᱟ ᱵᱟᱹᱱᱩᱜ ᱠᱚ ᱨᱮᱦᱚᱸ ᱤᱧ ᱫᱚ ᱵᱤᱵᱮᱠ ᱛᱤᱧ ᱢᱮᱱᱟᱜ ᱜᱮᱭᱟ, ᱵᱚᱦᱚᱜ ᱨᱮ ᱦᱟᱛᱟᱝ ᱫᱚ ᱛᱤᱧ ᱢᱮᱱᱟᱜ ᱜᱮᱭᱟ᱾ ᱛᱷᱚᱲᱟ ᱵᱟᱹᱨᱩ ᱵᱩᱡᱷᱟᱹᱣ ᱧᱟᱢ ᱯᱮ᱾ ᱫᱤᱥᱟᱹ ᱵᱟᱹᱵᱩ ᱦᱚᱪᱚ ᱢᱮ, ᱱᱩᱠᱩᱧ ᱛᱤᱱ ᱜᱚᱫ ᱠᱚᱣᱟ᱾ ᱛᱷᱚᱲᱟ ᱵᱩᱡᱩᱡ ᱵᱟᱹᱧ ᱵᱩᱡᱩᱡ ᱠᱚᱣᱟ᱾ ᱱᱚᱰᱮ ᱞᱟᱸᱫᱟᱭᱮᱫᱼᱟ ᱠᱚ, ᱪᱮᱫ ᱠᱟᱱᱟ, ᱴᱷᱤᱠ ᱠᱟᱱᱟ᱾ ᱚᱱᱟ ᱢᱮᱱᱚᱡᱚᱜ ᱠᱚ ᱰᱷᱮᱝᱠᱤ ᱠᱚ ᱮᱢ ᱜᱚᱫ ᱟᱠᱚ ᱱᱩᱠᱩ᱾ ᱛᱷᱚᱲᱟ ᱵᱟᱨᱚ ᱵᱤᱜᱷᱟᱹ ᱟᱹᱲᱤᱭᱟ ᱠᱚ ᱫᱷᱟᱸᱫᱟ ᱟᱠᱟᱫ ᱜᱮᱭᱟ ᱱᱚᱰᱮ᱾ ᱫᱷᱟᱸᱫᱟ ᱠᱚ ᱪᱟᱹᱞᱩ ᱟᱠᱟᱫ, 12 ᱵᱤᱜᱷᱟᱹ ᱦᱚᱯᱚᱱ᱾ ᱟᱯᱮ ᱢᱟ ᱦᱟᱥᱟ ᱟᱹᱠᱷᱨᱤᱧ ᱠᱟᱛᱮ ᱞᱟᱠᱷ ᱞᱟᱠᱷ ᱴᱟᱠᱟ ᱦᱚᱸᱯᱮ ᱡᱚᱢ ᱛᱤᱧᱟ᱾ ᱮ ᱵᱟᱵᱟ ᱨᱮ, ᱫᱷᱟᱸᱫᱟ ᱯᱮ ᱞᱟᱜᱟᱣ ᱟᱠᱟᱫ ᱫᱚ᱾ ᱚᱠᱟ ᱨᱮ ᱪᱚ ᱵᱤᱱᱤᱫ ᱯᱮ ᱜᱚᱡ ᱮᱱᱟ ᱯᱮ, ᱞᱚᱦᱚᱢᱚᱜ ᱯᱮ ᱚᱸᱰᱮ ᱥᱚᱲᱟ ᱵᱤᱫᱷᱩᱣᱟᱹ᱾ ᱜᱚᱡ ᱪᱷᱤᱲᱚᱜ ᱯᱮ, ᱞᱚᱦᱚᱢ ᱜᱩᱡᱩᱜ ᱯᱮ᱾ ᱛᱚᱲᱟ ᱯᱩᱭᱥᱟᱹ ᱵᱟᱹᱪᱩᱜ ᱠᱚ ᱢᱮᱱᱮᱜᱼᱟ, ᱫᱚᱦᱚ ᱠᱟᱛᱮ ᱯᱩᱭᱥᱟᱹ ᱵᱟᱹᱱᱩᱜ ᱟᱹᱱᱤᱡ᱾ ᱯᱩᱭᱥᱟᱹ ᱜᱮ ᱵᱟᱹᱪᱩᱜ ᱟᱹᱱᱤᱡ ᱵᱟᱵᱟ ᱨᱮ, ᱚᱠᱚᱭ ᱤᱫᱤ ᱵᱷᱩᱛ ᱮ ᱤᱫᱤ ᱠᱮᱜᱼᱟ ᱯᱮ ᱵᱚᱸᱜᱟ? ᱛᱚᱲᱟ ᱜᱟᱱᱮᱢ ᱜᱚᱵᱚᱜ ᱜᱮ ᱱᱤᱛ ᱫᱚ, ᱱᱤᱛ ᱫᱚ ᱥᱟᱢᱟᱝ ᱪᱟᱞᱟᱜ ᱮᱠᱫᱚᱢ ᱡᱤᱦᱟᱹ᱾ ᱥᱟᱨ, ᱥᱟᱨ, ᱛᱤᱨᱮ ᱥᱟᱢᱟᱝ ᱵᱩᱡᱩᱜ ᱠᱟᱱ ᱵᱩᱡᱩᱜ ᱯᱮᱭᱟ᱾ ᱡᱟᱦᱟᱸ ᱟᱯᱮ ᱢᱟ ᱚᱱᱟ ᱫᱚ ᱪᱤᱱᱦᱟᱹᱯ ᱥᱟᱨ, ᱠᱟᱱᱟ ᱯᱮ᱾ ᱟᱵᱚ ᱥᱮ ᱯᱚᱭᱥᱟ ᱵᱟᱞᱟ ᱡᱮ ᱟᱜᱽᱨᱚ ᱰᱤᱯᱚᱡᱤᱴ ᱵᱟᱞᱟ ᱱᱟ ᱠᱚᱬ? ᱦᱮᱸ᱾ ᱛᱷᱚᱲᱟ ᱯᱩᱭᱥᱟᱹ ᱛᱟᱦᱮᱸ, ᱯᱩᱭᱥᱟᱹ ᱞᱮ ᱫᱚᱦᱚ ᱟᱠᱟᱫ, ᱯᱩᱭᱥᱟᱹ ᱥᱟᱨ᱾ ᱛᱟᱦᱮᱱᱟ᱾ ᱚᱰᱚᱠᱚᱜ ᱯᱮ ᱛᱚ, ᱫᱮᱞᱟ᱾ ᱥᱟᱨ᱾ ᱫᱮᱞᱟ ᱚᱰᱚᱠᱚᱜ ᱯᱮ, ᱫᱮᱞᱟ ᱚᱰᱚᱠ ᱞᱮᱱ ᱯᱮ ᱛᱚ᱾ ᱚᱰᱚᱠ ᱞᱮᱱ ᱯᱮ ᱛᱚ, ᱫᱮᱞᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱱᱩᱠᱩ ᱡᱮ ᱵᱮᱝᱠ ᱵᱟᱞᱟ ᱱᱚᱝᱠᱟ ᱠᱚ ᱠᱟᱨᱵᱟᱨ ᱠᱮᱫᱟ, ᱱᱚᱝᱠᱟ ᱠᱚ ᱵᱟᱡᱮ ᱠᱚ ᱵᱮᱵᱚᱦᱟᱨ ᱠᱮᱫᱟ ᱱᱩᱭ ᱜᱚᱜᱚ ᱦᱚᱲ ᱥᱟᱶᱛᱮ, ᱱᱚᱣᱟ ᱫᱚ ᱴᱷᱤᱠ ᱫᱚ ᱵᱟᱠᱚ ᱠᱟᱹᱢᱤ ᱞᱮᱫᱟ᱾ ᱠᱟᱨᱚᱱ ᱪᱮᱫᱟᱜ ᱥᱮ ᱱᱚᱣᱟ ᱫᱚ ᱟᱹᱰᱤ ᱚᱱᱱᱟᱭ ᱠᱚ ᱠᱟᱹᱢᱤ ᱠᱮᱫᱟ᱾ ᱤᱧ ᱫᱩᱧ ᱢᱮᱱᱟ ᱟᱹᱰᱤ ᱚᱱᱱᱟᱭ᱾ ᱟᱯᱮᱭᱟᱜ ᱫᱚ ᱪᱮᱫ ᱞᱮᱠᱟ ᱵᱟᱝ ᱞᱮᱠᱟ ᱜᱟᱛᱮ ᱠᱚ, ᱤᱧ ᱫᱚ ᱵᱟᱹᱧ ᱢᱮᱱ ᱫᱟᱲᱮᱭᱟᱜ ᱠᱟᱱᱟ, ᱛᱚᱵᱮ ᱤᱧᱟᱹᱜ ᱱᱚᱡᱚᱨ ᱨᱮᱫᱚ ᱟᱹᱰᱤ ᱚᱱᱱᱟᱭ ᱠᱚ ᱠᱟᱹᱢᱤ ᱠᱮᱫᱟ᱾ ᱪᱮᱫᱟᱜ ᱚᱱᱱᱟᱭ? ᱢᱤᱫ ᱦᱚᱲ ᱯᱚᱭᱥᱟ ᱵᱟᱭ ᱧᱟᱢᱟ, ᱴᱷᱤᱠ ᱜᱮᱭᱟ, ᱯᱚᱭᱥᱟ ᱮᱠᱟᱣᱩᱱᱴ ᱵᱞᱚᱠ ᱜᱮᱛᱟᱭᱟ, ᱴᱷᱤᱠ ᱜᱮᱭᱟ, ᱟᱫᱚ ᱚᱱᱟ ᱫᱚ ᱫᱷᱟᱠᱠᱟ ᱫᱤᱭᱮ ᱩᱰᱩᱠ ᱦᱩᱭᱩᱜᱼᱟ, ᱠᱳᱱᱳ ᱢᱟᱱᱮ ᱠᱟᱱᱟ? ᱟᱫᱚ ᱚᱱᱟᱜᱤᱧ ᱢᱮᱱᱟ, ᱛᱚ ᱥᱟᱱᱛᱟᱲ ᱦᱚᱯᱚᱱ ᱛᱤᱱ ᱞᱟᱛᱟᱨ ᱵᱚᱱ ᱧᱩᱨᱩ ᱟᱠᱟᱱᱟ, ᱧᱮᱞ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱵᱚᱣᱟᱜ ᱫᱤᱥᱚᱢ ᱨᱮᱜᱮ ᱟᱵᱚᱣᱟᱜ ᱢᱟᱱ ᱤᱡᱽᱡᱚᱛ ᱪᱮᱫ ᱦᱚᱸ ᱵᱟᱹᱱᱩᱜ ᱟᱹᱱᱤᱡ᱾ ᱛᱚ ᱭᱟᱨ ᱜᱟᱛᱮ ᱠᱚ, ᱛᱮᱦᱮᱧ ᱫᱚ ᱡᱟᱹᱥᱛᱤ ᱫᱚ ᱵᱟᱵᱚᱱ ᱜᱟᱞᱢᱟᱨᱟᱜᱼᱟ᱾ ᱛᱚ ᱱᱤᱭᱟᱹ ᱜᱮ ᱛᱟᱦᱮᱸ ᱠᱟᱱᱟ ᱟᱯᱰᱮᱴ ᱞᱮᱠᱟᱛᱤᱧ ᱟᱹᱜᱩ ᱞᱮᱫᱟ᱾ ᱛᱚ ᱭᱟᱨ ᱜᱟᱛᱮ ᱠᱚ, ᱱᱚᱣᱟ ᱨᱮᱱᱟᱜ ᱚᱯᱤᱱᱤᱭᱚᱱ ᱟᱯᱮᱭᱟᱜ ᱪᱮᱫ ᱠᱟᱱᱟ? ᱛᱚ ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱟ ᱱᱚᱣᱟ ᱵᱷᱤᱰᱤᱭᱳ ᱧᱮᱞ ᱠᱟᱛᱮ, ᱟᱨ ᱟᱯᱮᱭᱟᱜ ᱥᱤᱫᱽᱫᱷᱟᱱᱛᱚ ᱯᱷᱟᱭᱥᱟᱞᱟ, ᱟᱯᱮᱭᱟᱜ ᱢᱚᱱ ᱪᱮᱫ ᱮ ᱢᱮᱱᱟ, ᱛᱚ ᱤᱧ ᱚᱵᱚᱥᱥᱳᱭ ᱤᱧ ᱠᱚᱢᱮᱱᱴ ᱵᱚᱠᱥ ᱨᱮ ᱯᱮ ᱵᱟᱲᱟᱭ ᱦᱚᱪᱚᱧᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱚᱸᱰᱮ ᱜᱮᱧ ᱢᱩᱪᱟᱹᱫ ᱟᱵᱚᱱᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾